ᱟᱹᱰᱤ ᱥᱟᱺᱜᱤᱧ ᱠᱷᱚᱡ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱢᱤᱫ ᱜᱷᱟᱹᱲᱤ ᱱᱚᱣᱟ ᱫᱚᱠᱟᱱ ᱨᱤᱧ ᱡᱤᱨᱟᱹᱣ ᱞᱮᱱ ᱜᱮ ᱟᱨ ᱪᱟᱧ ᱧᱩ ᱞᱮᱜᱮ᱾ ᱚᱠᱟ ᱪᱟᱵᱟᱭᱮᱱᱟ ᱯᱮ? ᱚᱠᱟᱭᱮᱱᱟ ᱯᱮ? ᱪᱟ ᱧᱩ ᱞᱟᱹᱜᱤᱫ ᱤᱧ ᱦᱮᱡ ᱠᱟᱱᱟ᱾ ᱢᱟ ᱦᱮᱡ ᱜᱚᱫᱚᱜ ᱯᱮ᱾ ᱟᱢ ᱫᱚ ᱪᱮᱫ ᱱᱚᱸᱰᱮ ᱫᱚ ᱪᱟ ᱧᱩᱢ ᱦᱮᱡ ᱠᱟᱱᱟ? ᱱᱚᱸᱰᱮ ᱫᱚ ᱪᱟ ᱫᱚ ᱵᱟᱝ ᱧᱟᱢᱚᱜᱼᱟ, ᱱᱚᱸᱰᱮ ᱫᱚ ᱦᱟᱺᱰᱤ ᱧᱟᱢᱚᱜᱼᱟ, ᱦᱟᱺᱰᱤ᱾ ᱵᱩᱡᱷᱟᱹᱣ ᱠᱮᱫᱟᱢ? ᱦᱮᱸᱧ ᱵᱩᱡᱷᱟᱹᱣ ᱠᱟᱜ ᱜᱮᱭᱟ, ᱱᱚᱸᱰᱮ ᱫᱚ ᱦᱟᱺᱰᱤ ᱧᱟᱢᱚᱜᱼᱟ ᱢᱮᱱᱛᱮ᱾ ᱟᱫᱚ ᱚᱱᱟ ᱦᱟᱺᱰᱤ ᱜᱮ ᱪᱟᱧ ᱢᱮᱛᱟᱜ ᱠᱟᱱᱟ ᱤᱧ ᱫᱚ᱾ ᱢᱮᱱᱮᱫ ᱠᱟᱱ ᱛᱟᱦᱮᱸᱫ ᱤᱧ ᱛᱷᱚᱲᱟ ᱜᱟᱱ ᱧᱩ ᱛᱚᱨᱟᱭᱟᱹᱧ ᱵᱚᱞᱮ, ᱦᱚᱲᱢᱚ ᱠᱚ ᱛᱷᱚᱲᱟ ᱪᱮᱴᱷᱟ ᱧᱚᱜ ᱤᱧ ᱟᱹᱭᱠᱟᱹᱣ ᱠᱮᱭᱟ᱾ ᱧᱩ ᱢᱟ ᱟᱪᱪᱷᱟᱢ ᱧᱩᱭ ᱜᱮ, ᱟᱫᱚ ᱯᱚᱭᱥᱟ ᱫᱚ ᱢᱮᱱᱟᱜ ᱛᱟᱢ ᱜᱮᱭᱟ? ᱮᱢ ᱫᱟᱲᱮᱭᱟᱜ ᱜᱮᱭᱟᱢ ᱟᱫᱚ ᱯᱚᱭᱥᱟ ᱫᱚ? ᱱᱚᱸᱰᱮ ᱫᱚ ᱵᱟᱹᱠᱤ ᱫᱚ ᱵᱟᱞᱮ ᱮᱢᱚᱜᱼᱟ᱾ ᱵᱟᱹᱧ ᱵᱟᱹᱠᱤᱭᱟ, ᱯᱚᱭᱥᱟ ᱛᱮᱜᱮ ᱟᱪᱪᱷᱟᱧ ᱧᱩᱭᱟ᱾ ᱛᱤᱱᱟᱹᱜ ᱜᱟᱱ ᱟᱫᱚ ᱯᱚᱭᱥᱟ ᱢᱮᱱᱟᱜ ᱛᱟᱢᱟ? ᱞᱟᱹᱭ ᱞᱟᱦᱟᱭ ᱢᱮ᱾ ᱛᱷᱚᱲᱟ ᱜᱟᱱ ᱢᱮᱱᱟᱜ ᱛᱤᱧᱟᱹ᱾ ᱪᱮᱫ ᱮᱢ ᱢᱮᱱ ᱠᱮᱫᱟ? ᱛᱷᱚᱲᱟ ᱜᱟᱱ? ᱛᱷᱚᱲᱟ ᱜᱟᱱ ᱛᱮᱫᱚ ᱱᱚᱸᱰᱮ ᱫᱚ ᱦᱟᱺᱰᱤ ᱫᱚ ᱵᱟᱝ ᱧᱟᱢᱚᱜᱼᱟ᱾ ᱱᱚᱸᱰᱮ ᱫᱚ ᱦᱟᱺᱰᱤ ᱫᱚ ᱟᱹᱰᱤ ᱫᱟᱢ ᱛᱮᱜᱮ ᱞᱮ ᱟᱹᱠᱷᱨᱤᱧ ᱮᱫᱟ᱾ ᱟᱪᱪᱷᱟ, ᱛᱤᱱᱟᱹᱜ ᱯᱚᱭᱥᱟ ᱢᱮᱱᱟᱜ ᱛᱤᱧᱟᱹ? ᱤᱱᱟᱹ ᱛᱷᱚᱲᱟ ᱯᱚᱭᱥᱟ ᱨᱮᱭᱟᱜ ᱜᱮ ᱛᱷᱚᱲᱟ ᱜᱟᱱ ᱠᱟᱹᱴᱤᱡ ᱪᱮᱞᱟᱝ ᱦᱟᱺᱰᱤ ᱟᱹᱜᱩᱣᱟᱹᱧ ᱢᱮ᱾ ᱛᱷᱚᱲᱟ ᱜᱟᱱ ᱨᱮᱫᱚ ᱟᱫᱚ ᱛᱤᱱᱟᱹᱜ ᱯᱚᱭᱥᱟ ᱟᱫᱚᱢ ᱮᱢᱚᱜᱼᱟ? ᱛᱤᱱᱟᱹᱜ ᱜᱟᱱ ᱯᱚᱭᱥᱟ ᱮᱢᱚᱜ ᱮᱢ ᱢᱮᱱᱫᱟ? ᱤᱱᱟᱹ 10 ᱴᱟᱠᱟ ᱜᱟᱱ ᱨᱮᱭᱟᱜ ᱮᱢᱟᱣᱟᱹᱧ ᱢᱮ᱾ 10 ᱴᱟᱠᱟ ᱛᱮᱫᱚ ᱱᱚᱸᱰᱮ ᱫᱚ ᱦᱟᱺᱰᱤ ᱫᱚ ᱵᱟᱝ ᱧᱟᱢᱚᱜᱼᱟ᱾ ᱡᱚᱛᱚ ᱠᱷᱚᱡ ᱠᱚᱢ ᱫᱟᱢ ᱨᱮᱭᱟᱜ ᱦᱟᱺᱰᱤ ᱫᱚ 50 ᱴᱟᱠᱟ ᱨᱮᱞᱮ ᱮᱢᱚᱜ ᱠᱟᱱᱟ, ᱟᱨ 50 ᱴᱟᱠᱟ ᱠᱷᱚᱡ ᱠᱚᱢ ᱫᱚ ᱵᱟᱹᱱᱩᱜᱼᱟ᱾ ᱩᱱᱟᱹᱜ ᱢᱟ ᱵᱟᱹᱱᱩᱜ ᱛᱤᱧ, ᱢᱟᱛᱨᱚ 10 ᱴᱟᱠᱟ ᱢᱮᱱᱟᱜ ᱛᱤᱧᱟᱹ᱾ ᱟᱹᱰᱤ ᱟᱸᱴ ᱧᱩ ᱥᱟᱱᱟᱣ ᱠᱟᱹᱫᱤᱧᱟ᱾ ᱢᱟ ᱡᱟᱦᱟᱸ ᱞᱮᱠᱟ ᱨᱮᱦᱚᱸ ᱛᱷᱚᱲᱟ ᱜᱟᱱ ᱮᱢᱟᱣᱟᱹᱧ ᱢᱮ, ᱟᱨ ᱵᱟᱹᱠᱤ 40 ᱴᱟᱠᱟ ᱫᱚ ᱛᱟᱭᱚᱢ ᱛᱮ ᱦᱟᱸᱜ ᱤᱧ ᱮᱢᱟᱢᱟ᱾ ᱦᱩᱭᱩᱜᱼᱟ ᱛᱚ? ᱵᱟᱝ, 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 ᱢᱚᱴᱷᱮ ᱵᱟᱝ ᱦᱩᱭᱩᱜᱼᱟ᱾ ᱵᱟᱹᱠᱤ ᱫᱚ ᱱᱚᱰᱮ ᱵᱟᱞᱮ ᱮᱢᱟᱣᱟ᱾ ᱤᱧ ᱮᱱᱟᱱ ᱨᱮᱜᱤᱧ ᱢᱮᱱ ᱠᱟᱣᱟᱫ ᱢᱮᱭᱟ, ᱵᱟᱹᱠᱤ ᱫᱚ ᱵᱟᱞᱮ ᱮᱢᱚᱜᱼᱟ᱾ ᱮᱱᱦᱚᱸ ᱱᱤᱛᱚᱜ ᱵᱟᱹᱠᱤ ᱥᱮᱫ ᱮᱢ ᱨᱚᱲ ᱥᱩᱨ ᱫᱟ᱾ ᱳᱦᱦᱚ, ᱪᱮᱫ ᱤᱧ ᱩᱯᱟᱹᱭᱟ? ᱟᱹᱰᱤ ᱟᱸᱴ ᱛᱮᱛᱟᱝ ᱠᱟᱹᱫᱤᱧᱟ᱾ ᱴᱟᱠᱟ ᱵᱟᱹᱱᱩᱜ ᱛᱟᱢ ᱠᱷᱟᱱ ᱱᱚᱰᱮ ᱪᱮᱫ ᱮᱢ ᱮᱰᱷᱮᱣ ᱠᱟᱱᱟ? ᱪᱟᱞᱟᱜ ᱢᱮ ᱱᱚᱰᱮ ᱠᱷᱚᱡ᱾ ᱟᱪᱪᱷᱟᱧ ᱪᱟᱞᱟᱣ ᱞᱮᱱ ᱜᱮ᱾ ᱦᱟᱯᱮ ᱛᱤᱸᱜᱩ ᱞᱮᱱ ᱢᱮ᱾ ᱢᱟ ᱟᱪᱪᱷᱟ, ᱛᱷᱚᱲᱟ ᱜᱟᱱᱤᱧ ᱮᱢᱟᱢᱟ, ᱟᱨ ᱯᱚᱭᱥᱟ ᱫᱚ ᱵᱟᱹᱧ ᱦᱟᱛᱟᱣ ᱛᱟᱢᱟ᱾ ᱢᱟ ᱫᱩᱲᱩᱵ ᱢᱮ᱾ ᱦᱟᱺᱰᱤ ᱫᱚ ᱟᱪᱪᱷᱟ ᱮᱢᱚᱱ ᱛᱮᱧ ᱮᱢᱟᱢᱟ, ᱢᱮᱱᱠᱷᱟᱱ ᱢᱤᱫᱴᱮᱡ ᱠᱟᱛᱷᱟᱧ ᱢᱮᱛᱟᱢᱟ, ᱟᱸᱡᱚᱢᱟᱢ? ᱪᱮᱫ ᱠᱟᱛᱷᱟ? ᱢᱟ ᱞᱟᱹᱭ ᱜᱚᱫ ᱢᱮ᱾ ᱢᱟᱥᱮ ᱢᱤᱫᱴᱮᱡ ᱥᱮᱨᱮᱧ ᱢᱮ᱾ ᱥᱮᱨᱮᱧ? ᱥᱮᱨᱮᱧ ᱢᱟ ᱵᱟᱹᱧ ᱫᱤᱥᱟᱹᱭᱮᱫ ᱠᱟᱱ᱾ ᱪᱮᱫ? ᱵᱟᱢ ᱫᱤᱥᱟᱹᱭᱮᱫᱟ ᱥᱮᱨᱮᱧ? ᱛᱚᱵᱮ ᱪᱟᱞᱟᱜ ᱢᱮ ᱱᱚᱰᱮ ᱠᱷᱚᱡ᱾ ᱪᱮᱫ ᱮᱢ ᱫᱩᱲᱩᱵ ᱠᱟᱱᱟ? ᱵᱟᱝ, ᱵᱟᱝ, ᱵᱟᱝ᱾ ᱫᱤᱥᱟᱹ ᱠᱤᱫᱟᱹᱧ, ᱫᱤᱥᱟᱹ᱾ ᱟᱪᱪᱷᱟ, ᱢᱤᱫᱴᱮᱡ ᱤᱧ ᱥᱮᱨᱮᱧᱟ, ᱦᱳᱭ᱾ ᱟᱢ ᱫᱚ ᱩᱱᱟᱹᱜ ᱥᱤᱵᱤᱞᱮᱢ ᱨᱚᱲᱟ ᱫᱩᱞᱟᱹᱲ, ᱟᱢ ᱫᱚ ᱩᱱᱟᱹᱜ ᱦᱮᱲᱮᱢᱮᱢ ᱞᱟᱸᱫᱟ᱾ ᱚᱠᱟ ᱡᱚᱵᱮ ᱞᱟᱹᱰᱩ ᱨᱮᱦᱚᱸ, ᱳ, ᱩᱱᱟᱹᱜ ᱥᱤᱵᱤᱞ ᱵᱟᱹᱱᱩᱜ᱾ ᱚᱠᱟ ᱡᱚᱵᱮ ᱞᱟᱹᱰᱩ ᱨᱮᱦᱚᱸ, ᱳ, ᱩᱱᱟᱹᱜ ᱥᱤᱵᱤᱞ ᱵᱟᱹᱱᱩᱜ᱾ ᱚᱱᱮ ᱟᱫᱚ ᱱᱟᱥᱮᱭᱟᱜ ᱮᱢ ᱥᱮᱨᱮᱧ ᱠᱮᱫ, ᱟᱨᱦᱚᱸ ᱢᱤᱫᱴᱮᱡ ᱥᱮᱨᱮᱧ ᱢᱮ᱾ ᱛᱟᱲᱟᱢ ᱛᱟᱲᱟᱢ ᱱᱤᱥᱩᱱ ᱰᱟᱦᱟᱨ ᱨᱮᱧ ᱛᱤᱸᱜᱩᱱᱟ, ᱫᱩᱲᱩᱵ ᱫᱩᱲᱩᱵ ᱦᱩᱫᱤᱥ ᱜᱩᱱᱟᱹᱱ ᱛᱮᱧ ᱱᱟᱫᱚᱜᱼᱟ᱾ ᱛᱟᱲᱟᱢ ᱛᱟᱲᱟᱢ ᱱᱤᱥᱩᱱ ᱰᱟᱦᱟᱨ ᱨᱮᱧ ᱛᱤᱸᱜᱩᱱᱟ, ᱫᱩᱲᱩᱵ ᱫᱩᱲᱩᱵ ᱦᱩᱫᱤᱥ ᱜᱩᱱᱟᱹᱱ ᱛᱮᱧ ᱱᱟᱫᱚᱜᱼᱟ᱾ ᱦᱮ, ᱱᱚᱣᱟ ᱜᱮ ᱫᱩᱞᱟᱹᱲ ᱫᱚ, ᱦᱮ, ᱱᱚᱣᱟ ᱜᱮ ᱫᱩᱞᱟᱹᱲ ᱫᱚ᱾ ᱦᱮᱭ, ᱱᱚᱣᱟ ᱥᱮᱨᱮᱧ ᱫᱚ ᱢᱚᱡᱽ ᱵᱟᱹᱧ ᱟᱸᱡᱚᱢ ᱞᱮᱫᱟ᱾ ᱢᱚᱡᱽ ᱧᱚᱜ ᱥᱮᱨᱮᱧ ᱢᱮ᱾ जब तो देख ले उलट पलट के, दिल मोर धड़के तोर में कसम से। अरे हाय रे, হায় রে গুয়া, প্যার দিব মই তোকে দিল জান সে। হায় রে গুয়া, প্যার দিব মই তোকে দিল জান সে। রূপে গুয়া তোরে দিল কে চুরায়, মোর মন কে লোভায়। চাল গুয়া তোরে মোকে। ᱱᱚᱣᱟ ᱦᱚᱸ ᱢᱚᱡᱽ ᱵᱟᱹᱧ ᱟᱸᱡᱚᱢ ᱞᱮᱫᱟ᱾ ᱟᱨᱦᱚᱸ ᱡᱩᱫᱟᱹᱱᱟᱜ ᱢᱤᱫᱴᱮᱡ ᱥᱮᱨᱮᱧ ᱢᱮ᱾ ᱥᱮᱨᱮᱧ ᱢᱟᱢ ᱥᱮᱨᱮᱧ ᱦᱚᱪᱚᱭᱤᱫᱤᱧ ᱠᱟᱱ ᱜᱮ, ᱢᱮᱱᱠᱷᱟᱱ ᱦᱟᱺᱰᱤ ᱢᱟ ᱱᱤᱛ ᱦᱚᱸ ᱵᱟᱢ ᱟᱹᱜᱩᱣᱟᱹᱧ ᱠᱟᱱ᱾ ᱦᱟᱺᱰᱤ ᱫᱚ ᱟᱪᱪᱷᱟᱧ ᱟᱹᱜᱩᱣᱟᱢ ᱜᱮᱭᱟ, ᱟᱞᱚᱢ ᱪᱤᱱᱛᱟᱹᱜᱼᱟ᱾ ᱢᱟ, ᱟᱨᱦᱚᱸ ᱥᱮᱨᱮᱧ ᱢᱮ᱾ ᱦᱚᱲ ᱦᱚᱯᱚᱱᱟᱜ ᱟᱹᱨᱤᱪᱟᱹᱞᱤ ᱟᱹᱰᱤ ᱜᱮᱪᱚᱝ ᱥᱩᱨᱩᱥᱟ᱾ ᱰᱩᱵᱩᱡ ᱡᱚᱦᱟᱨ ᱫᱚ ᱯᱚᱨᱚᱢᱯᱚᱨᱟ ᱦᱚ, ᱥᱟᱱᱛᱟᱞ ᱥᱚᱢᱟᱡᱽ ᱵᱚᱱ ᱟᱹᱨᱤ ᱨᱟᱠᱟᱵᱟ᱾ ᱰᱩᱵᱩᱡ ᱡᱚᱦᱟᱨ ᱫᱚ ᱯᱚᱨᱚᱢᱯᱚᱨᱟ ᱦᱚ, ᱥᱟᱱᱛᱟᱞ ᱥᱚᱢᱟᱡᱽ ᱵᱚᱱ ᱟᱹᱨᱤ ᱨᱟᱠᱟᱵᱟ᱾ ᱛᱟᱦᱟᱨᱤ ᱛᱟᱨᱤ ᱱᱟᱨᱮ ᱱᱟᱱᱟ ᱦᱳ, ᱛᱟᱦᱟᱨᱤ ᱛᱟᱱᱟᱨᱮ ᱱᱟᱱᱟ ᱦᱳ, ᱛᱟᱦᱟᱨᱤ ᱛᱟᱱᱟ ᱱᱟᱱᱟ ᱦᱳ, ᱛᱟᱦᱟᱨᱤ ᱛᱟᱨᱮ ᱱᱟ᱾ ᱢᱚᱪᱟ ᱠᱚ ᱮᱠᱫᱚᱢ ᱨᱚᱦᱚᱲ ᱪᱟᱵᱟᱭᱮᱱ ᱛᱤᱧᱟ᱾ ᱤᱱᱟᱹᱜᱤᱧ ᱥᱮᱨᱮᱧᱟ᱾ ᱦᱚ, ᱦᱮᱡ ᱱᱟ ᱵᱮᱱ? ᱢᱟ, ᱱᱚᱛᱮ ᱜᱮ ᱫᱩᱲᱩᱵ ᱵᱮᱱ᱾ धीरे धीरे से मेरे जिंदगी में आना, तुमसे मिलकर है दिल को चुराना। ᱱᱚᱰᱮ ᱜᱮᱢ ᱛᱚᱜᱚᱡ ᱠᱮᱫᱟ ᱟᱨ ᱱᱚᱰᱮ ᱜᱮᱢ ᱨᱮᱜᱷᱟᱜ ᱠᱟᱱᱟ? ᱢᱮᱱ, ᱚᱪᱚᱜᱚᱜ ᱢᱮ ᱱᱚᱰᱮ ᱠᱷᱚᱡ ᱫᱚ, ᱱᱩᱠᱤᱱ ᱠᱤᱱ ᱫᱩᱲᱩᱵᱼᱟ᱾ ᱵᱟᱪᱚᱢ ᱮᱢ ᱠᱟᱣᱫᱤᱧ᱾ ᱪᱮᱫ ᱤᱧ ᱛᱚᱜᱚᱡ ᱠᱮᱫ ᱛᱮ ᱵᱚᱞᱮ ᱛᱚᱜᱚᱡ ᱛᱚᱜᱚᱡ ᱮᱢ ᱢᱮᱛᱟᱣᱟᱹᱧ ᱠᱟᱱᱟ? ᱵᱟᱨ ᱵᱚᱛᱚᱞᱮᱢ ᱛᱚᱜᱚᱡ ᱠᱮᱫᱟ, ᱮᱱᱦᱚᱸᱢ ᱢᱮᱱᱫᱟ ᱵᱟᱹᱧ ᱮᱢ ᱠᱟᱣᱟᱫ ᱢᱮᱭᱟ ᱵᱚᱞᱮ? ᱢᱮᱱ ᱚᱪᱚᱜᱚᱜ ᱢᱮ ᱱᱚᱰᱮ ᱠᱷᱚᱡ ᱫᱚ᱾ ᱟᱪᱪᱷᱟ, ᱞᱟᱹᱭ ᱵᱮᱱ, ᱟᱵᱮᱱ ᱫᱚ ᱛᱤᱱᱟᱹᱜ ᱵᱮᱱ ᱧᱩᱭᱟ? ᱵᱟᱨ ᱵᱚᱛᱚᱞ ᱜᱟᱱ ᱟᱪᱪᱷᱟ ᱟᱹᱜᱩ ᱟᱹᱞᱤᱧ ᱢᱮ᱾ ᱦᱚ, ᱵᱟᱨ ᱵᱚᱛᱚᱞ᱾ ᱰᱟᱦᱟᱨ ᱨᱮ ᱮᱱᱛᱮᱫ ᱮᱢ ᱛᱤᱸᱜᱩ ᱟᱠᱟᱱ᱾ ᱢᱮᱱ ᱥᱟᱭᱤᱰᱚᱜ ᱢᱮ᱾ ᱟᱦ, ᱢᱚᱥᱛᱚ ᱥᱤᱵᱤᱞ ᱭᱟ᱾ ᱦᱮᱸ, ᱥᱟᱹᱨᱤ ᱜᱮ ᱟᱹᱰᱤ ᱥᱤᱵᱤᱞ᱾ ᱧᱩ ᱢᱟᱞᱟᱝ ᱧᱩ ᱠᱮᱫ, ᱱᱤᱛᱚᱜ ᱢᱟᱥᱮ ᱢᱤᱫᱴᱮᱡ ᱥᱮᱨᱮᱧ ᱛᱟᱞᱟᱝ ᱢᱮ᱾ ᱢᱟ ᱟᱢ ᱜᱮ ᱥᱮᱨᱮᱧ ᱛᱟᱞᱟᱝ ᱢᱮ᱾ ᱟᱨᱮ ᱪᱚᱞ ᱜᱳᱨᱤ, ᱞᱮ ᱡᱟᱣ ᱛᱳᱠᱮ ᱢᱳᱨ ᱜᱟᱸᱣ᱾ ᱯᱟᱦᱟᱲ ᱠᱤᱱᱟᱨᱮ ᱢᱳᱨ ᱜᱟᱸᱣ ᱜᱳᱨᱤ, ᱦᱟᱨᱮ ᱦᱟᱨᱮ ᱪᱟᱭ ᱠᱤ ᱵᱟᱜᱟᱱ᱾ ᱟᱨᱮ ᱪᱚᱞ ᱜᱳᱨᱤ, ᱞᱮ ᱡᱟᱵᱚ ᱛᱳᱠᱮ ᱢᱳᱨ ᱜᱟᱸᱣ᱾ ᱯᱟᱦᱟᱲ ᱠᱤᱱᱟᱨᱮ ᱢᱳᱨ ᱜᱟᱸᱣ ᱜᱳᱨᱤ, ᱦᱟᱨᱮ ᱦᱟᱨᱮ ᱪᱟᱭ ᱠᱤ ᱵᱟᱜᱟᱱ᱾ ᱟᱢ ᱫᱚ ᱟᱹᱞᱤᱧ ᱥᱟᱶ ᱞᱤᱧ ᱤᱫᱤ ᱛᱚᱨᱟ ᱢᱮᱭᱟ᱾ ᱫᱮᱞᱟ᱾ ᱵᱟᱝ, ᱵᱟᱝ, ᱤᱧ ᱫᱚ ᱵᱟᱹᱧ ᱪᱟᱞᱟᱜᱼᱟ᱾ ᱢᱮᱱ ᱛᱤ ᱚᱪᱚᱜ ᱛᱟᱢ᱾ ᱪᱮᱫ ᱮᱢ ᱢᱮᱱ ᱠᱮᱫᱟ? ᱵᱟᱢ ᱪᱟᱞᱟᱜᱼᱟ? ᱦᱳᱭ, ᱛᱤ ᱫᱚ ᱚᱛᱟ ᱚᱪᱚᱜ ᱢᱮ᱾ ᱟᱢ ᱫᱚᱞᱤᱧ ᱤᱫᱤ ᱛᱚᱨᱟ ᱢᱮᱜᱮᱭᱟ᱾ ᱫᱮᱞᱟ, ᱟᱹᱞᱤᱧ ᱥᱟᱶ᱾ ᱤᱧ ᱫᱚ ᱵᱟᱹᱧ ᱪᱟᱞᱟᱜᱼᱟ᱾ ᱪᱮᱫ ᱞᱮᱠᱟ ᱵᱟᱢ ᱪᱟᱞᱟᱜᱼᱟ? ᱱᱤᱛᱚᱜ ᱞᱤᱧ ᱪᱟᱞᱟᱣ ᱦᱚᱪᱚ ᱢᱮᱭᱟ ᱦᱟᱸᱜ᱾